ᱥᱟᱱᱟᱢ ᱤᱧᱟᱹᱜ ᱠᱞᱟᱥ ᱜᱚᱢᱠᱮ᱾ ᱛᱮᱦᱮᱧᱟᱜ ᱠᱞᱟᱥ ᱨᱮᱫᱚ ᱵᱚ ᱪᱮᱫ ᱡᱮ ᱥᱟᱱᱛᱟᱲᱤ ᱞᱮᱠᱟ ᱯᱟᱲᱦᱟᱣ ᱫᱚ ᱛᱮᱵᱚ ᱯᱟᱲᱦᱟᱣᱟ, ᱪᱮᱫ ᱞᱮᱠᱟ ᱵᱚ ᱚᱞ ᱪᱮᱫᱟ ᱛᱮᱦᱮᱧ, ᱴᱷᱤᱠ ᱜᱮᱭᱟ? ᱤᱧᱟᱹᱜ ᱦᱤᱱᱫᱤ ᱠᱷᱚᱱ ᱥᱟᱱᱛᱟᱲᱤ ᱛᱮ, ᱴᱷᱤᱠ ᱜᱮᱭᱟ? ᱦᱤᱱᱫᱤ ᱯᱟᱲᱦᱟᱣ ᱜᱮ ᱥᱟᱱᱛᱟᱲᱤ ᱛᱮᱵᱚ ᱚᱱᱩᱵᱟᱫᱟ, ᱪᱮᱫ ᱞᱮᱠᱟ ᱵᱚᱱ ᱚᱞᱟ ᱟᱨ ᱵᱚᱱ ᱯᱟᱲᱦᱟᱣᱟ, ᱚᱱᱟ ᱛᱮᱦᱮᱧ ᱠᱞᱟᱥ ᱨᱮᱧ ᱩᱫᱩᱜ ᱟᱵᱚᱱ ᱠᱟᱱᱟ᱾ ᱫᱮᱞᱟ ᱛᱚᱵᱮ ᱠᱞᱟᱥ ᱥᱮᱫ ᱜᱮ᱾ ᱟᱨ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱛᱚ ᱡᱚᱲᱟᱣ ᱨᱮᱵᱚᱱ ᱛᱟᱦᱮᱱ ᱢᱟ᱾ ᱴᱷᱤᱠ ᱜᱮᱭᱟ, ᱫᱮᱞᱟ ᱛᱟᱦᱞᱮ ᱵᱳᱨᱰ ᱥᱮᱫ ᱜᱮ᱾ ᱪᱮᱫ ᱵᱚ ᱚᱞᱟ? ᱴᱷᱤᱠ ᱜᱮᱭᱟ, ᱵᱮᱨᱮᱫ ᱢᱮ ᱠᱟᱹᱱᱩ, ᱱᱚᱣᱟ ᱫᱚ ᱳᱴᱷᱳ, ᱴᱷᱤᱠ ᱜᱮᱭᱟ, ᱵᱮᱨᱮᱫ ᱢᱮ, ᱳᱴᱷᱳ ᱢᱟᱱᱮ ᱵᱮᱨᱮᱫ ᱢᱮ᱾ ᱛᱟᱦᱞᱮ ᱥᱟᱱᱛᱟᱲᱤ ᱛᱮ ᱪᱮᱫ ᱞᱮᱠᱟ ᱵᱚ ᱚᱞᱟ? ᱵᱮᱨᱮᱫ, ᱵᱮᱨᱮᱫ, ᱱᱚᱣᱟ ᱫᱚ ᱳᱴᱷᱳ ᱢᱟᱱᱮ ᱵᱮᱨᱮᱫ ᱢᱮ, ᱴᱷᱤᱠ ᱜᱮᱭᱟ᱾ ᱠᱟᱹᱱᱩ ᱢᱟᱱᱮ ᱦᱚᱲᱟᱜ ᱧᱩᱛᱩᱢ ᱠᱟᱱᱟ᱾ ᱛᱟᱦᱞᱮ ᱠᱟᱹᱱᱩ ᱫᱚ ᱪᱮᱫ ᱞᱮᱠᱟ ᱵᱚ ᱚᱞᱟ? ᱠᱚ ᱫᱚ ᱪᱮᱛᱟᱱ ᱥᱮᱫ, ᱟᱨ ᱱᱚᱣᱟ ᱫᱚ ᱱᱚᱝᱠᱟ ᱵᱚ ᱚᱞᱟ, ᱱᱚᱣᱟ ᱫᱚ ᱠᱟᱹᱱᱩ, ᱴᱷᱤᱠ ᱜᱮᱭᱟ᱾ ᱠᱟᱹᱱᱩ ᱫᱚ ᱦᱚᱲᱟᱜ ᱧᱩᱛᱩᱢ ᱠᱟᱱᱟ, ᱴᱷᱤᱠ ᱜᱮᱭᱟ᱾ 6 ᱢᱟᱱᱮ 6ᱴᱟ ᱵᱟᱡᱟᱜ ᱠᱟᱱᱟ, ᱡᱟᱦᱟᱸ ᱫᱚ 6 ᱢᱟᱱᱮ ᱛᱩᱨᱩᱭ, 6 ᱫᱚ ᱥᱟᱱᱛᱟᱲᱤ ᱛᱮ ᱛᱩᱨᱩᱭ ᱵᱚᱱ ᱢᱮᱛᱟᱜᱼᱟ᱾ ᱛᱩᱨᱩᱭ ᱫᱚ ᱪᱮᱫ ᱞᱮᱠᱟ ᱵᱚ ᱚᱞᱟ? ᱚᱱᱠᱟ ᱵᱚ ᱚᱞᱟ, ᱛᱩᱨᱩᱭ᱾ ᱵᱟᱡᱟᱜ ᱢᱟᱱᱮ ᱴᱟᱲᱟᱝ ᱠᱚ ᱢᱮᱛᱟᱜᱼᱟ ᱥᱟᱱᱛᱟᱲᱤ ᱛᱮᱫᱚ᱾ ᱵᱟᱡᱟᱜ ᱢᱟᱱᱮ ᱴᱟᱲᱟᱝ, ᱴᱷᱤᱠ ᱜᱮᱭᱟ᱾ ᱛᱟᱦᱞᱮ 6 ᱴᱟᱲᱟᱝ, ᱴᱟᱲᱟᱝ, ᱚᱱᱠᱟ ᱵᱚ ᱚᱞᱟ, ᱴᱷᱤᱠ ᱜᱮᱭᱟ᱾ ᱥᱟᱰᱮᱭᱮᱱᱟ, ᱴᱷᱤᱠ ᱜᱮᱭᱟ᱾ ᱵᱟᱡᱽ ᱜᱟᱭᱟ ᱢᱟᱱᱮ ᱥᱟᱰᱮ ᱮᱱᱟ᱾ ᱦᱳᱭ, 6 ᱴᱟᱲᱟᱝ, 6 ᱴᱟᱲᱟᱝ ᱢᱟᱱᱮ 6 ᱵᱟᱡᱟ, ᱜᱟᱭᱟ ᱢᱟᱱᱮ 6 ᱴᱟᱲᱟᱝ ᱥᱟᱰᱮ ᱮᱱᱟ, ᱥᱟᱰᱮ, ᱥᱟᱰᱮ ᱮᱱᱟ᱾ ᱚᱸᱰᱮ ᱜᱮ ᱢᱩᱪᱟᱹᱫ ᱛᱟᱦᱮᱸ᱾ ᱴᱷᱤᱠ ᱜᱮᱭᱟ᱾ ᱩᱴᱷᱳ ᱠᱟᱹᱱᱩ 6 ᱵᱟᱡᱽ ᱜᱟᱭᱟ᱾ ᱥᱟᱱᱛᱟᱞᱤ ᱛᱮᱫᱚ ᱩᱴᱷᱳ ᱢᱟᱱᱮ ᱵᱮᱨᱮᱫ ᱢᱮ, ᱠᱟᱹᱱᱩ ᱫᱚ ᱠᱟᱹᱱᱩ ᱢᱤᱫᱴᱟᱝ ᱦᱚᱲᱟᱜ ᱧᱩᱛᱩᱢ ᱠᱟᱱᱟ, 6 ᱢᱟᱱᱮ ᱛᱩᱨᱩᱭ, ᱟᱨ ᱵᱟᱡᱟᱜ ᱢᱟᱱᱮ ᱴᱟᱲᱟᱝ, ᱟᱨ ᱜᱟᱭᱟ ᱢᱟᱱᱮ ᱥᱟᱰᱮ ᱮᱱᱟ, ᱴᱷᱤᱠ ᱜᱮᱭᱟ᱾ ᱤᱱᱟᱹ ᱛᱟᱭᱚᱢ, अच्छा मम्मी, 10 मिनट में उठता हूँ, ᱴᱷᱤᱠ ᱜᱮᱭᱟ᱾ ᱛᱚ ᱦᱤᱱᱫᱤ ᱛᱮ ᱪᱮᱫ ᱚᱞ ᱠᱟᱫᱟ? अच्छा मम्मी, 10 मिनट में उठता हूँ᱾ ᱢᱮᱱᱫᱟᱭ, ᱴᱷᱤᱠ ᱜᱮᱭᱟ ᱵᱚ ᱚᱞᱟ, ᱥᱟᱱᱛᱟᱲᱤ ᱫᱚ ᱴᱷᱤᱠ, ᱴᱷᱤᱠ ᱫᱚ ᱱᱚᱝᱠᱟ ᱵᱚ ᱚᱞᱟ, ᱱᱚᱝᱠᱟ᱾ ᱴᱷᱤᱠ ᱜᱮᱭᱟ ᱢᱟᱱᱮ ᱜᱮᱭᱟ, ᱴᱷᱤᱠ ᱜᱮᱭᱟ, ᱴᱷᱤᱠ ᱜᱮᱭᱟ ᱢᱟᱱᱮ ᱟᱪᱪᱷᱟ, ᱥᱟᱱᱛᱟᱲᱤ ᱛᱮᱫᱚ ᱵᱚᱱ ᱢᱮᱛᱟᱜ ᱠᱟᱱᱟ ᱴᱷᱤᱠ ᱜᱮᱭᱟ᱾ ᱢᱟᱢᱤ ᱢᱟᱱᱮ ᱟᱭᱳ, ᱜᱚᱜᱚ ᱡᱟᱦᱟᱸᱭ ᱫᱚᱵᱚᱱ ᱢᱮᱛᱟ ᱠᱚ ᱠᱟᱱᱟ ᱟᱭᱳ᱾ ᱴᱷᱤᱠ ᱜᱮᱭᱟ, ᱜᱚᱜᱚ ᱢᱟᱱᱮ ᱟᱭᱳ᱾ 10 ᱢᱟᱱᱮ 10ᱴᱟ, 10, 10, 10 ᱫᱚ ᱥᱟᱱᱛᱟᱲᱤ ᱛᱮᱫᱚ 10 ᱠᱚ ᱢᱮᱛᱟᱜᱼᱟ᱾ ᱢᱤᱱᱤᱴ ᱫᱚ ᱴᱤᱲᱤᱡ ᱠᱚ ᱢᱮᱛᱟᱜᱼᱟ, ᱴᱤᱲᱤᱡ, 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 ᱴᱤᱲᱤᱡ᱾ ᱢᱮ ᱫᱚ ᱨᱮ, ᱢᱮ ᱫᱚ ᱨᱮ, ᱢᱮ ᱫᱚ ᱥᱟᱱᱛᱟᱲᱤ ᱨᱮ ᱪᱮᱫ ᱵᱚᱱ ᱢᱮᱛᱟᱜ ᱠᱟᱱᱟ? ᱨᱮ᱾ ᱵᱮᱨᱮᱫ ᱟᱱᱟᱦᱟ, ᱩᱴᱷᱱᱟ, ᱵᱮᱨᱮᱫ, ᱵᱮᱨᱮᱫ ᱟᱱᱟᱦᱟ, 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 ᱴᱷᱤᱠ ᱜᱮᱭᱟ᱾ ᱴᱷᱤᱠ ᱜᱮᱭᱟ ᱟᱭᱳ, 10 ᱴᱤᱲᱤᱡ ᱨᱮ ᱵᱮᱨᱮᱫ ᱟᱱᱟ, ᱟᱱᱟ, ᱴᱷᱤᱠ ᱜᱮᱭᱟ, ᱟᱱᱟ, ᱚᱱᱟ ᱫᱚ ᱟᱱᱟᱜ ᱠᱟᱱᱟ, ᱟᱱᱟᱜ, ᱴᱷᱤᱠ ᱜᱮᱭᱟ᱾ ᱚᱱᱟ ᱫᱚ ᱪᱮᱫ ᱞᱮᱠᱟ ᱠᱚ ᱚᱞᱟ? ᱱᱚᱝᱠᱟ ᱵᱚᱱ ᱚᱞᱟ, ᱞᱚᱜᱚᱱ, ᱞᱚᱜᱚᱱ, ᱴᱷᱤᱠ ᱜᱮᱭᱟ, ᱞᱚᱜᱚᱱ ᱵᱮᱨᱮᱫ ᱢᱮ, ᱢᱟᱱᱮ ᱩᱴᱷ ᱠᱚᱨ, ᱡᱚᱞᱫᱤ ᱩᱴᱷ ᱠᱚᱨ, ᱢᱟᱱᱮ ᱵᱮᱨᱮᱫ ᱢᱮ, ᱵᱮᱨᱮᱫ, ᱵᱮᱨᱮᱫ ᱢᱮ, ᱵᱮᱨᱮᱫ ᱢᱮ, ᱩᱴᱷ ᱠᱚᱨ, ᱴᱷᱤᱠ ᱜᱮᱭᱟ᱾ ᱚᱱᱟᱛᱮ ᱩᱴᱷ ᱠᱚᱨ ᱛᱮᱜᱮ ᱦᱩᱭᱩᱜᱼᱟ ᱵᱮᱨᱮᱫ ᱢᱮ, ᱴᱷᱤᱠ ᱜᱮᱭᱟ᱾ ᱵᱮᱨᱮᱫ ᱢᱩ, ᱢᱟᱱᱮ ᱢᱩ, ᱢᱮᱫᱦᱟ, ᱢᱩ ᱫᱚ ᱢᱮᱫᱦᱟ, ᱢᱮᱫ ᱟᱦᱟ᱾ ᱦᱩᱛᱩᱢ, ᱟᱵᱩᱜ ᱯᱷᱟᱨᱪᱟ, ᱢᱮᱫᱦᱟ, ᱟᱵᱩᱜ ᱯᱷᱟᱨᱪᱟ, ᱫᱷᱳᱞᱳ, ᱟᱵᱩᱜ, ᱟᱵᱩᱜ, ᱫᱷᱳᱞᱳ, ᱚᱫᱚ ᱟᱵᱩᱜ ᱯᱷᱟᱨᱪᱟ, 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 ᱴᱷᱤᱠ ᱜᱮᱭᱟ᱾ ᱤᱱᱟᱹ ᱦᱩᱭᱱᱟ᱾ ᱤᱱᱟᱹ ᱛᱟᱭᱚᱢ ᱚᱞ ᱠᱟᱜᱼᱟ, ᱟᱪᱪᱷᱟ ᱢᱟ᱾ ᱪᱮᱫ ᱤᱧ ᱚᱞ ᱠᱟᱜᱼᱟ? ᱟᱪᱪᱷᱟ ᱢᱟ᱾ ᱥᱟᱱᱛᱟᱲᱤ ᱛᱮ ᱪᱮᱫ ᱠᱚᱵᱚᱱ ᱚᱞᱟ? ᱴᱷᱤᱠ ᱜᱮᱭᱟ ᱭᱳ᱾ ᱴᱷᱤᱠ ᱜᱮᱭᱟ, ᱴᱷᱤᱠ ᱜᱮᱭᱟ ᱫᱚ ᱪᱮᱫ ᱞᱮᱠᱟ ᱵᱚ ᱚᱞᱟ? ᱚᱱᱠᱟ ᱵᱚ ᱚᱞᱟ, ᱴᱷᱤᱠ ᱜᱮᱭᱟ ᱭᱳ᱾ ᱭᱳ ᱵᱟᱠᱷᱟᱡ ᱟᱭᱳ, ᱡᱟᱦᱟᱸ ᱜᱮᱯᱮ ᱚᱞ᱾ ᱟᱭᱳ᱾ ᱭᱳ ᱵᱟᱠᱷᱟᱡ ᱜᱚ ᱟᱭᱳ, ᱡᱟᱦᱟᱱᱟᱜ ᱜᱮᱯᱮ ᱵᱩᱡᱷᱟᱹᱣ, ᱦᱮᱸ? ᱢᱤᱫᱴᱮᱱ ᱠᱟᱛᱷᱟ ᱠᱟᱱ ᱜᱮᱭᱟ ᱱᱚᱣᱟ ᱨᱮᱭᱟᱜ ᱢᱟ ᱫᱚ, ᱱᱚᱣᱟ ᱠᱤᱱ ᱫᱚ ᱢᱤᱫᱴᱮᱱ ᱢᱟᱱᱮ ᱠᱟᱱ ᱜᱮᱭᱟ, ᱴᱷᱤᱠ ᱜᱮᱭᱟ? ᱭᱳ ᱦᱚᱸ ᱢᱮᱱ ᱜᱟᱱᱚᱜᱼᱟ, ᱟᱭᱳ ᱦᱚᱸ ᱢᱮᱱ ᱜᱟᱱᱚᱜᱼᱟ, ᱴᱷᱤᱠ ᱜᱮᱭᱟ? ᱤᱱᱟᱹ ᱛᱟᱭᱚᱢ, ᱠᱟᱱᱩ ᱛᱩᱢᱱᱮ ᱨᱟᱛ ᱠᱤ ᱯᱟᱲᱷᱟᱭ ᱠᱤ ᱛᱷᱤ? ᱪᱮᱫ, ᱪᱮᱫ ᱵᱚ ᱚᱞᱟ? ᱪᱮᱫ, ᱦᱚᱞᱟ, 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 ᱦᱚᱞᱟ᱾ ᱟᱹᱭᱩᱵ ᱢᱟᱱᱮ ᱨᱟᱛ, ᱟᱹᱭᱩᱵ, ᱟᱹᱭᱩᱵ ᱢᱟᱱᱮ ᱨᱟᱛ᱾ ᱮᱢ, ᱮᱢ ᱯᱟᱲᱦᱟᱣ ᱞᱮᱫ, ᱯᱟᱲᱦᱟᱣ, ᱯᱟᱲᱦᱟᱣ ᱞᱮᱫᱼᱟ᱾ ᱴᱷᱤᱠ ᱜᱮᱭᱟ᱾ ᱦᱳᱭ, ᱦᱳᱭ, ᱯᱟᱲᱦᱟᱣ, ᱯᱟᱲᱮ ᱢᱟᱱᱮ ᱯᱟᱲᱦᱟᱣ, ᱯᱟᱲᱦᱟᱣ, ᱯᱟᱲᱦᱟᱣ ᱞᱮᱫ ᱛᱟᱦᱮᱸ, ᱞᱮᱫ ᱛᱟᱦᱮᱸ, ᱛᱟᱦᱮᱸ, ᱴᱷᱤᱠ ᱜᱮᱭᱟ, ᱯᱟᱲᱦᱟᱣ ᱞᱮ ᱛᱟᱦᱮᱱ, ᱯᱟᱲᱦᱟᱣ ᱞᱮᱫ ᱛᱟᱦᱮᱱ, ᱴᱷᱤᱠ ᱜᱮᱭᱟ᱾ अच्छा, हाँ, आप तैयार हो जाओ, मैं तुम्हारे लिए नाश्ता बनाती हूँ। ᱴᱷᱤᱠ ᱜᱮᱭᱟ, ᱛᱟᱦᱞᱮ ᱦᱤᱱᱫᱤ ᱛᱮ ᱪᱮᱫ ᱞᱮᱠᱟᱭ ᱚᱞ ᱠᱟᱫᱟ? ᱭᱟ, ᱴᱷᱤᱠ ᱜᱮᱭᱟ᱾ ᱟᱪᱪᱷᱟ ᱦᱮᱸ ᱢᱟᱱᱮ ᱫᱚ ᱴᱷᱤᱠ ᱜᱮᱭᱟ, ᱴᱷᱤᱠ ᱜᱮᱭᱟ᱾ आप तैयार हो जाओ, ᱟᱢ ᱱᱤᱛ, ᱱᱤᱛ ᱟᱢ ᱡᱟᱦᱟᱸᱴᱟᱜ ᱜᱮᱵᱚᱱ, ᱱᱤᱛ ᱟᱢ ᱥᱟᱯᱲᱟᱣ ᱜᱚᱫᱚᱜ ᱢᱮ᱾ तैयार हो जाओ ᱢᱟᱱᱮ ᱥᱟᱯᱲᱟᱣ ᱜᱚᱫᱚᱜ ᱢᱮ᱾ ᱛᱮᱭᱟᱨᱤ ᱢᱟᱱᱮ ᱥᱟᱯᱲᱟᱣ, ᱥᱟᱯᱲᱟᱣ᱾ हो जाओ ᱢᱟᱱᱮ ᱜᱚᱫᱚᱜ ᱢᱮ, ᱥᱟᱯᱲᱟᱣ ᱜᱚᱫᱚᱜ, ᱜᱚᱫᱚᱜ ᱢᱮ᱾ ᱴᱷᱤᱠ ᱜᱮᱭᱟ᱾ मैं तुम्हारे लिए नाश्ता बनाती हूँ, ᱟᱢ ᱞᱟᱹᱜᱤᱫ ᱤᱧ, ᱟᱢ ᱞᱟᱹᱜᱤᱫ, ᱞᱟᱹᱜᱤᱫ, ᱞᱟᱹᱜᱤᱫ ᱢᱟᱱᱮ ᱟᱢ ᱞᱟᱹᱜᱤᱫ, ᱴᱷᱤᱠ ᱜᱮᱭᱟ, ᱟᱢ ᱞᱟᱹᱜᱤᱫ ᱱᱟᱥᱛᱟ, ᱱᱟᱥᱛᱟ ᱢᱟᱱᱮ ᱚᱱᱟ ᱱᱟᱥᱛᱟ ᱡᱚᱢᱟᱜ, ᱴᱷᱤᱠ ᱜᱮᱭᱟ, ᱱᱟᱥᱛᱟ, ᱱᱟᱥᱛᱟ ᱵᱮᱱᱟᱣ, ᱵᱮᱱᱟᱣ, ᱵᱮᱱᱟᱣ ᱜᱚᱫ ᱮᱫᱟ, ᱵᱟᱠᱷᱟᱡ ᱤᱥᱤᱱ ᱮᱫᱟ, ᱡᱟᱦᱟᱸᱴᱟᱜ ᱜᱮᱵᱚᱱ ᱜᱚᱫ ᱮᱫᱟ, ᱵᱮᱱᱟᱣ ᱜᱚᱫ ᱮᱫᱟ, ᱮᱫᱟ, ᱵᱟᱝᱠᱷᱟᱱ ᱤᱥᱤᱱ ᱜᱚᱫ, ᱤᱥᱤᱱ ᱮᱫᱟ, ᱤᱥᱤᱱ, ᱤᱥᱤᱱ ᱮᱫᱟ, ᱡᱟᱦᱟᱸᱴᱟᱜ ᱜᱮ ᱢᱤᱫᱴᱮᱡ ᱠᱟᱛᱷᱟ ᱠᱟᱱ ᱜᱮᱭᱟ, ᱦᱮᱸ, ᱴᱷᱤᱠ ᱜᱮᱭᱟ᱾ ᱟᱪᱪᱷᱟ, ᱦᱮᱸ, ᱴᱷᱤᱠ ᱜᱮᱭᱟ᱾ आप तैयार हो जाओ, ᱱᱤᱛ ᱟᱢ ᱥᱟᱯᱲᱟᱣ ᱜᱚᱫᱚᱜ ᱢᱮ᱾ मैं तुम्हारे लिए नाश्ता बनाती हूँ, ᱟᱢ ᱞᱟᱹᱜᱤᱫ ᱱᱟᱥᱛᱟᱧ ᱵᱮᱱᱟᱣ ᱜᱚᱫ ᱮᱫᱟ, ᱵᱟᱠᱷᱟᱡ ᱤᱥᱤᱱ ᱮᱫᱟ, ᱴᱷᱤᱠ ᱜᱮᱭᱟ, ᱡᱟᱦᱟᱸᱴᱟᱜ ᱜᱮ ᱢᱤᱫᱴᱮᱡ ᱠᱟᱛᱷᱟ ᱠᱟᱱ ᱜᱮᱭᱟ᱾ नाश्ते में क्या है माँ? ᱢᱮᱱᱫᱟᱭ ᱱᱟᱥᱛᱟ ᱪᱮᱫ ᱮᱢ ᱦᱩᱭ ᱟᱠᱟᱫᱼᱟ, ᱤᱥᱤᱱ ᱟᱠᱟᱫᱼᱟ, ᱚᱱᱟ ᱠᱟᱛᱷᱟᱭ ᱞᱟᱹᱭ ᱦᱚᱪᱚᱭᱮᱫᱟ, ᱴᱷᱤᱠ ᱜᱮᱭᱟ᱾ ᱛᱚ ᱱᱟᱥᱛᱟ ᱨᱮ ᱪᱮᱫ ᱮᱢ ᱤᱥᱤᱱ ᱮᱫᱟ ᱭᱳ? ᱱᱟᱥᱛᱟ ᱨᱮ, ᱦᱳᱭ ᱥᱮ? ᱱᱟᱥᱛᱟ ᱨᱮ, ᱱᱟᱥᱛᱟ ᱨᱮ, ᱨᱮ ᱨᱮᱫᱚ ᱢᱮ, ᱟᱨ ᱱᱟᱥᱛᱟ ᱫᱚ ᱱᱟᱥᱛᱟ, ᱟᱨ ᱢᱮ ᱨᱮᱫᱚ ᱨᱮ᱾ ᱪᱮᱫ, ᱢᱟᱱᱮ ᱠᱮᱭᱟ ᱨᱮᱫᱚ ᱪᱮᱫ, ᱪᱮᱫ, ᱪᱮᱫ᱾ ᱮᱢ, ᱦᱮᱸ, ᱦᱮᱸ ᱨᱮᱫᱚ ᱪᱮᱫ? ᱱᱚᱣᱟ ᱫᱚ ᱪᱮᱫ ᱠᱟᱱᱟ? ᱦᱮᱸ᱾ ᱪᱮᱫ ᱮᱢ? ᱟᱨ ᱪᱮᱫ ᱮᱢ ᱤᱥᱤᱱ, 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 ᱤᱥᱤᱱ ᱮᱫᱟᱭᱚ, ᱮᱫᱟᱭᱚ, ᱤᱥᱤᱱ ᱮᱫᱟᱭᱚ, ᱤᱥᱤᱱ ᱮᱫᱟᱭᱚ, ᱤᱥᱤᱱ ᱮᱫᱟᱭᱚ, ᱴᱷᱤᱠ ᱜᱮᱭᱟ᱾ ᱱᱚᱣᱟ ᱫᱚ ᱠᱚᱢᱟ ᱪᱤᱱᱦᱟᱹ᱾ ᱱᱟᱥᱛᱟ ᱨᱮ, ᱢᱟᱱᱮ ᱱᱟᱥᱛᱟ ᱢᱮ, ᱠᱮᱭᱟ ᱪᱮᱫ ᱮᱢ ᱤᱥᱤᱱ ᱮᱫᱟ ᱭᱚ, ᱴᱷᱤᱠ ᱜᱮᱭᱟ᱾ ᱯᱟᱨᱟᱴᱟ ᱚᱨ ᱥᱚᱵᱽᱡᱤ, ᱟᱡ ᱜᱚ ᱫᱚᱭ ᱞᱟᱹᱭ ᱮᱫᱟ ᱪᱮᱫ? ᱯᱟᱨᱟᱴᱟ᱾ ᱯᱟᱨᱟᱴᱟ ᱢᱟᱱᱮ ᱡᱟᱦᱟᱸ ᱫᱚ ᱢᱤᱫ ᱞᱮᱠᱟᱱᱟᱜ ᱚᱱᱟ ᱪᱮᱫ ᱞᱮᱠᱟᱧ ᱞᱟᱹᱭᱟ, ᱯᱚᱨᱟᱴᱟ ᱡᱟᱦᱟᱸᱭ ᱠᱚᱠᱚ ᱡᱚᱢ ᱵᱟᱲᱟ ᱟᱠᱟᱫ ᱩᱱᱠᱩ ᱠᱚ, ᱴᱷᱤᱠ ᱜᱮᱭᱟ᱾ ᱯᱟᱨᱟᱴᱷᱟ, ᱨᱩᱴᱤ ᱟᱨ ᱩᱛᱩ᱾ ᱯᱟᱨᱟᱴᱷᱟ ᱚᱨ ᱥᱚᱵᱽᱡᱤ, ᱯᱟᱨᱟᱴᱷᱟ, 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 ᱨᱩᱴᱤ, ᱯᱟᱨᱟ ᱨᱩᱴᱤ, ᱴᱷᱤᱠ ᱜᱮᱭᱟ, ᱚᱱᱠᱟ ᱵᱚ ᱚᱞᱟ ᱨᱩᱴᱤ᱾ ᱟᱨ ᱢᱟᱱᱮ ᱚᱨ ᱫᱚ ᱟᱨ, ᱩᱛᱩ, ᱩᱛᱩ ᱫᱚ ᱥᱚᱵᱽᱡᱤ ᱠᱚ ᱢᱮᱛᱟᱜᱼᱟ᱾ ᱩᱛᱩ, ᱴᱷᱤᱠ ᱜᱮᱭᱟ, ᱩᱛᱩ ᱫᱚ ᱥᱟᱱᱛᱟᱲᱤ ᱛᱮᱫᱚ ᱥᱚᱵᱽᱡᱤ ᱵᱚᱱ ᱢᱮᱛᱟᱜ ᱠᱟᱱᱟ᱾ ᱩᱛᱩ ᱫᱚ ᱥᱟᱱᱛᱟᱲᱤ ᱛᱮᱫᱚ, ᱥᱚᱵᱽᱡᱤ ᱫᱚ ᱥᱟᱱᱛᱟᱲᱤ ᱛᱮ ᱩᱛᱩ ᱵᱚᱱ ᱢᱮᱛᱟᱜ ᱠᱟᱱᱟ᱾ ᱴᱷᱤᱠ ᱜᱮᱭᱟ᱾ ᱦᱟᱸ ᱢᱟᱢᱤ, ᱴᱷᱤᱠ ᱜᱮᱭᱟ ᱭᱳ᱾ ᱦᱟᱸ ᱢᱟᱢᱤ ᱫᱚ, ᱦᱟᱸ ᱢᱟᱢᱤ ᱫᱚ ᱪᱮᱫ ᱞᱮᱠᱟ? ᱦᱟᱸ ᱢᱟᱢᱤ, ᱴᱷᱤᱠ ᱜᱮᱭᱟ ᱭᱳ, ᱴᱷᱤᱠ ᱜᱮᱭᱟ, ᱴᱷᱤᱠ ᱜᱮᱭᱟ ᱭᱚ᱾ ᱭᱚᱧ ᱚᱞ ᱫᱟ, ᱴᱷᱤᱠ ᱜᱮᱭᱟ, ᱴᱷᱤᱠ ᱜᱮᱭᱟ, ᱭᱚ᱾ ᱱᱤᱛ, ᱱᱤᱛ, ᱟᱹᱞᱤᱧ ᱢᱟᱱᱮ ᱱᱤᱛ, ᱢᱮ ᱢᱟᱱᱮ ᱤᱧ, ᱤᱧ, ᱴᱷᱤᱠ ᱜᱮᱭᱟ᱾ ᱱᱤᱛ ᱤᱧ ᱛᱮᱭᱟᱨ ᱦᱩᱸ ᱢᱟᱱᱮ ᱥᱟᱯᱲᱟᱣ ᱮᱱᱟ, ᱥᱟᱯᱲᱟᱣ, ᱥᱟᱯᱲᱟᱣ, ᱥᱟᱯᱲᱟᱣ ᱮᱱᱟ, ᱮᱱᱟ᱾ ᱛᱮᱭᱟᱨ ᱦᱩᱸ ᱢᱟᱱᱮ ᱥᱟᱯᱲᱟᱣ ᱮᱱᱟ, ᱴᱷᱤᱠ ᱜᱮᱭᱟ᱾ ᱦᱩᱸ, ᱥᱟᱯᱲᱟᱣ ᱮᱱᱟ, ᱭᱚ ᱢᱟᱱᱮ ᱜᱚᱜᱚ ᱡᱟᱦᱟᱸᱭ ᱫᱚ, ᱴᱷᱤᱠ ᱜᱮᱭᱟ᱾ ᱟᱵᱷᱤ ᱢᱮ ᱛᱮᱭᱟᱨ ᱦᱩᱸ ᱢᱟ, ᱱᱤᱛ ᱤᱧ ᱥᱟᱯᱲᱟᱣ ᱮᱱᱟ ᱟᱭᱳ᱾ ᱟᱣ ᱠᱟᱱᱩ ᱱᱟᱥᱛᱟ ᱠᱟᱨ ᱞᱳ᱾ ᱟᱣ ᱢᱟᱱᱮ ᱦᱤᱡᱩᱜ ᱢᱮ, ᱠᱟᱹᱱᱩ ᱠᱚ ᱢᱮᱛᱟᱭ ᱠᱟᱱᱟ, ᱦᱤᱡᱩᱜ ᱢᱮ ᱠᱟᱹᱱᱩ᱾ ᱟᱣ ᱢᱟᱱᱮ ᱦᱤᱡᱩᱜ ᱢᱮ, ᱟᱣ ᱢᱟᱱᱮ ᱥᱟᱱᱛᱟᱞᱤ ᱛᱮᱫᱚ ᱦᱤᱡᱩᱜ ᱢᱮ, ᱴᱷᱤᱠ ᱜᱮᱭᱟ᱾ ᱪᱮᱫ ᱵᱚᱱ ᱚᱞᱟ? ᱦᱤᱡᱩᱜ ᱢᱮ, ᱦᱤᱡᱩᱜ ᱢᱮ ᱠᱟᱹᱱᱩ, ᱠᱟᱹᱱᱩ ᱠᱚ ᱦᱚᱦᱚᱣᱟᱭ ᱠᱟᱱᱟ, ᱦᱤᱡᱩᱜ ᱢᱮ ᱠᱟᱹᱱᱩ, ᱴᱷᱤᱠ ᱜᱮᱭᱟ᱾ ᱱᱟᱥᱛᱟ ᱠᱟᱨ ᱞᱳ ᱢᱟᱱᱮ ᱱᱟᱥᱛᱟ ᱜᱚᱫᱚᱜ ᱢᱮ᱾ ᱱᱟᱥᱛᱟ ᱢᱟᱱᱮ ᱡᱚᱢᱟᱜ ᱠᱚ ᱵᱮᱱᱟᱣ ᱠᱟᱫᱮᱭᱟ, ᱱᱟᱥᱛᱟ ᱠᱟᱨ ᱞᱳ ᱢᱟᱱᱮ ᱜᱚᱫᱚᱜ ᱢᱮ, ᱜᱚᱫᱚᱜ ᱢᱮ, ᱴᱷᱤᱠ ᱜᱮᱭᱟ᱾ ᱦᱤᱡᱩᱜ ᱟᱭᱳ ᱠᱟᱹᱱᱩ ᱱᱟᱥᱛᱟ ᱠᱟᱨ ᱞᱳ ᱢᱟᱱᱮ ᱦᱤᱡᱩᱜ ᱢᱮ ᱠᱟᱹᱱᱩ ᱱᱟᱥᱛᱟ ᱜᱚᱫᱚᱜ ᱢᱮ, ᱴᱷᱤᱠ ᱜᱮᱭᱟ᱾ मैं नाश्ता के लिए जा रहा हूँ, ᱴᱷᱤᱠ ᱜᱮᱭᱟ᱾ ᱢᱮ ᱢᱟᱱᱮ ᱤᱧ, ᱴᱷᱤᱠ ᱜᱮᱭᱟ᱾ ᱢᱮ ᱢᱟᱱᱮ ᱤᱧ, ᱤᱧ, ᱢᱮ ᱢᱟᱱᱮ ᱥᱟᱱᱛᱟᱲᱤ ᱛᱮᱫᱚ ᱤᱧ, ᱱᱟᱥᱛᱟ, ᱱᱟᱥᱛᱟ ᱢᱟᱱᱮ ᱡᱚᱢᱟᱜ ᱡᱟᱦᱟᱸ ᱫᱚ ᱱᱟᱥᱛᱟ, ᱴᱷᱤᱠ ᱜᱮᱭᱟ᱾ ᱠᱮ ᱞᱤᱭᱮ, ᱤᱧ ᱱᱟᱥᱛᱟ ᱞᱟᱹᱜᱤᱫ, के लिए ᱢᱟᱱᱮ, के लिए ᱢᱟᱱᱮ ᱞᱟᱹᱜᱤᱫ, ᱥᱟᱱᱛᱟᱲᱤ ᱛᱮᱫᱚ ᱞᱟᱹᱜᱤᱫ᱾ आ रहा हूँ, ᱪᱟᱞᱟᱜ ᱜᱚᱫᱚᱜ ᱠᱟᱱᱟ, ᱪᱟᱞᱟᱜ, ᱪᱟᱞᱟᱜ᱾ आ रहा हूँ, ᱦᱤᱡᱩᱜ ᱠᱟᱹᱱᱟᱹᱧ, आ रहा हूँ, ᱦᱤᱡᱩᱜ ᱠᱟᱹᱱᱟᱹᱧ, ᱦᱤᱡᱩᱜ, ᱦᱤᱡᱩᱜ ᱠᱟᱹᱱᱟᱹᱧ, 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 ᱦᱤᱡᱩᱜ ᱠᱟᱹᱱᱟᱹᱧ, ᱴᱷᱤᱠ ᱜᱮᱭᱟ᱾ ᱱᱟᱥᱛᱟ ᱞᱟᱹᱜᱤᱫ ᱦᱤᱡᱩᱜ ᱠᱟᱹᱱᱟᱹᱧ᱾ कुछ मिनट बाद ᱢᱟᱱᱮ ᱠᱤᱪᱷᱤ ᱴᱤᱲᱤᱡ ᱯᱚᱨᱮ᱾ कुछ ᱢᱟᱱᱮ ᱥᱟᱱᱛᱟᱲᱤ ᱫᱚ ᱠᱤᱪᱷᱤ, ᱵᱟ ᱠᱤᱪᱷᱩ ᱡᱟᱦᱟᱸᱴᱟᱜ, ᱠᱤᱪᱷᱤᱧ ᱚᱞ ᱫᱟ, ᱠᱤᱪᱷᱤ᱾ कुछ मिनट ᱢᱟᱱᱮ ᱠᱤᱪᱷᱤ ᱴᱤᱲᱤᱡ ᱯᱚᱨᱮ᱾ ᱴᱤᱲᱤᱡ, ᱢᱤᱱᱤᱴ ᱫᱚ ᱥᱟᱱᱛᱟᱲᱤ ᱫᱚ ᱴᱤᱲᱤᱡ ᱠᱚ ᱢᱮᱛᱟᱜ ᱠᱟᱱᱟ᱾ ᱴᱤᱲᱤᱡ, ᱴᱤᱲᱤᱡ, बाद ᱢᱟᱱᱮ ᱥᱟᱱᱛᱟᱲᱤ ᱛᱮᱫᱚ ᱯᱚᱨᱮ, ᱯᱚᱨᱮ, ᱴᱷᱤᱠ ᱜᱮᱭᱟ᱾ ᱥᱟᱱᱛᱟᱲᱤ ᱛᱮᱫᱚ ᱪᱮᱫ ᱫᱚ ᱠᱤᱪᱷᱤ ᱴᱤᱲᱤᱡ ᱯᱚᱨᱮ᱾ क्या तुमने नाश्ता कर लिया? ᱪᱮᱫ ᱟᱢᱮᱢ ᱱᱟᱥᱛᱟ ᱜᱚᱫ ᱮᱱᱟ? ᱴᱷᱤᱠ ᱜᱮᱭᱟ᱾ ᱪᱮᱫ ᱤᱧ ᱢᱮᱱᱫᱟ? क्या ᱢᱟᱱᱮ ᱪᱮᱫ, ᱟᱢ, क्या ᱢᱟᱱᱮ ᱪᱮᱫ, ᱪᱮᱫ, तुमने ᱢᱟᱱᱮ ᱟᱢ ᱢᱮᱛᱟᱭ ᱠᱟᱱᱟ, ᱟᱢ ᱢᱟᱱᱮ, तुमने ᱢᱟᱱᱮ ᱟᱢ, ᱱᱟᱥᱛᱟ ᱜᱚᱫ ᱮᱱᱟ, कर लिया, ᱱᱟᱥᱛᱟ, ᱱᱟᱥᱛᱟ ᱜᱚᱫ ᱮᱱᱟᱢ, ᱜᱚᱫ ᱮᱱᱟᱢ᱾ ᱴᱷᱤᱠ ᱜᱮᱭᱟ, ᱱᱟᱥᱛᱟ ᱜᱚᱫ ᱮᱱᱟᱢ᱾ हाँ माँ, मैं जा रहा हूँ। ᱦᱳᱭ, ᱴᱷᱤᱠ ᱜᱮᱭᱟ ᱟᱭᱳ, ᱦᱮᱸ, ᱴᱷᱤᱠ ᱜᱮᱭᱟ ᱟᱭᱳ, ᱪᱟᱞᱟᱜ ᱠᱟᱹᱱᱟᱹᱧ, ᱴᱷᱤᱠ ᱜᱮᱭᱟ᱾ ᱱᱚᱣᱟ ᱫᱚ ᱪᱮᱫ ᱠᱟᱱᱟ? ᱦᱮᱸ, ᱴᱷᱤᱠ ᱜᱮᱭᱟ ᱟᱭᱳ, ᱴᱷᱤᱠ ᱜᱮᱭᱟ ᱭᱳ᱾ मैं जा रहा हूँ, ᱪᱟᱞᱟᱜ ᱠᱟᱹᱱᱟᱹᱧ, ᱤᱧ ᱪᱟᱞᱟᱜ ᱠᱟᱱᱟ, ᱤᱧ ᱪᱟᱞᱟᱜ ᱠᱟᱹᱱᱟᱹᱧ, ᱠᱟᱱᱟ, ᱚᱞ ᱫᱟ ᱠᱟᱱᱟ, ᱴᱷᱤᱠ ᱜᱮᱭᱟ᱾ ᱛᱚ ᱚᱱᱠᱟ मैं जा रहा हूँ, ᱪᱟᱞᱟᱜ ᱠᱟᱱᱟ, ᱴᱷᱤᱠ ᱜᱮᱭᱟ᱾ ᱛᱚ ᱚᱱᱠᱟ ᱠᱟᱛᱮ ᱫᱤᱱᱟᱹᱢ ᱡᱩᱫᱤ ᱱᱚᱝᱠᱟ ᱠᱚᱢ ᱠᱚᱢ ᱛᱮᱵᱚᱱ ᱯᱨᱮᱠᱴᱤᱥᱟ, ᱥᱟᱱᱛᱟᱞᱤ ᱛᱮ ᱚᱞ ᱟᱨ ᱯᱟᱲᱦᱟᱣ ᱵᱚ ᱟᱹᱰᱤ ᱩᱥᱟᱹᱨᱟ ᱫᱷᱟᱨᱟ ᱵᱚ ᱪᱮᱫᱟ, ᱴᱷᱤᱠ ᱜᱮᱭᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱠᱞᱟᱥ ᱫᱚ ᱱᱚᱝᱠᱟ ᱜᱮ᱾ ᱟᱨ ᱟᱯᱮ ᱪᱮᱫ ᱞᱮᱠᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱯᱮ ᱵᱩᱡᱷᱟᱹᱣ ᱫᱟᱲᱮᱭᱟᱜ ᱠᱟᱱᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ, ᱴᱷᱤᱠ ᱜᱮᱭᱟ᱾ ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣᱟ, ᱧᱟᱯᱟᱢ ᱟᱵᱚᱱ ᱱᱤᱭᱟᱹ ᱛᱟᱭᱚᱢ ᱵᱷᱤᱰᱤᱭᱳ ᱨᱮ᱾ ᱡᱚᱦᱟᱨ᱾